ᱟᱹᱰᱤ ᱦᱚᱲ ᱯᱮ ᱠᱩᱞᱤᱧ ᱠᱟᱱ ᱛᱟᱦᱮᱱ, ᱟᱯᱮ ᱟᱹᱛᱩ ᱫᱚ ᱚᱠᱟᱨᱮ ᱢᱮᱱᱛᱮ᱾ ᱟᱫᱚ ᱱᱤᱛᱚᱝ ᱢᱟ ᱠᱚᱢᱮᱱᱴ ᱵᱚᱠᱥ ᱠᱚ ᱵᱚᱱᱫ ᱟᱠᱟᱫ ᱟᱹᱧ, ᱚᱯᱷ ᱟᱠᱟᱫ ᱟᱹᱧ, ᱟᱫᱚ ᱤᱧ ᱛᱮᱜᱮ ᱞᱟᱹᱭᱮᱫ ᱟᱹᱧ᱾ ᱜᱩᱰ ᱢᱚᱨᱱᱤᱝ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱵᱟᱹᱵᱩ ᱦᱚᱸ ᱦᱟᱭ ᱮᱜᱼᱟᱭ, ᱧᱮᱞᱮ ᱯᱮ᱾ ᱦᱟᱭ ᱢᱮ ᱵᱟ, ᱦᱟᱭ ᱢᱮ, ᱦᱟᱭ ᱢᱮ ᱜᱩᱫᱩ, ᱦᱟᱭ ᱢᱮ, ᱦᱟᱭ ᱠᱚᱨᱮ ᱫᱤᱭᱚ᱾ ᱦᱟᱭ᱾ ᱟᱨ ᱪᱷᱟᱛᱚ ᱞᱤᱧ ᱦᱮᱡ ᱟᱠᱟᱱᱟ, ᱠᱟᱹᱡ ᱨᱮᱭᱟᱲ ᱜᱮ ᱵᱩᱡᱷᱟᱹᱜ ᱠᱟᱱᱟ ᱥᱮ, ᱚᱱᱟ ᱠᱷᱟᱹᱛᱤᱨ ᱠᱟᱹᱡ ᱡᱮᱰᱮᱨ ᱧᱚᱜᱚᱜ ᱠᱟᱱᱟᱞᱤᱧ ᱱᱚᱰᱮ᱾ ᱟᱨ ᱫᱟᱠᱟ ᱠᱚᱫᱚ ᱤᱥᱤᱱ ᱦᱚᱴᱚ ᱟᱠᱟᱫᱼᱟ ᱞᱤᱧ, ᱩᱛᱩ ᱠᱚ ᱟᱹᱣᱨᱤ ᱞᱤᱧ ᱤᱥᱤᱱᱟ᱾ ᱦᱟᱭ, ᱛᱟᱡᱟ ᱵᱩᱡᱷᱟᱹᱜ ᱠᱟᱱᱟ ᱥᱤᱛᱩᱝ ᱨᱮ᱾ ᱵᱟᱹᱵᱩ ᱦᱚᱸ ᱮᱱᱮᱡ ᱡᱚᱝ ᱧᱚᱜᱮᱜᱼᱟᱭ ᱠᱟᱹᱡ, ᱵᱷᱤᱴᱟᱢᱤᱱ ᱰᱤ ᱠᱚᱞᱤᱧ ᱡᱚᱢ ᱧᱚᱜᱮᱜᱼᱟ᱾ ᱟᱨ ᱵᱷᱤᱰᱤᱭᱳ ᱟᱯᱞᱳᱰ ᱠᱚᱦᱚᱸ ᱪᱟᱹᱞᱩ ᱟᱠᱟᱱᱟ, ᱟᱨ ᱦᱩᱭ ᱞᱮᱱᱠᱷᱟᱱ ᱦᱟᱸᱜ ᱪᱟᱞᱟᱜ ᱟᱹᱞᱤᱧ᱾ ᱟᱨ ᱛᱮᱦᱮᱧ ᱨᱮᱭᱟᱜ ᱡᱮᱞ ᱨᱮᱭᱟᱜ ᱯᱚᱨᱤᱵᱮᱥ ᱦᱚᱸ ᱪᱮᱫ ᱞᱮᱠᱟ ᱧᱮᱞᱚᱜ ᱠᱟᱱᱟ, ᱫᱮᱠᱷᱟᱣ ᱟᱯᱮ ᱠᱟᱹᱱᱟᱹᱧ᱾ ᱱᱚᱜᱼᱚᱭ ᱱᱚᱝᱠᱟ ᱧᱮᱞᱚᱜ ᱠᱟᱱᱟ ᱛᱮᱦᱮᱧ ᱫᱚ᱾ ᱦᱟᱱᱛᱮ ᱨᱮ ᱠᱟᱹᱢᱤ ᱠᱟᱱᱟ ᱠᱚ᱾ ᱟᱨ ᱡᱚᱛᱚ ᱦᱚᱲ ᱯᱮ ᱢᱮᱱᱮᱫ ᱛᱟᱦᱮᱱ, ᱚᱠᱟ ᱡᱮᱞ ᱨᱮ ᱢᱮᱱᱟᱜ ᱞᱮᱭᱟ, ᱚᱠᱟ ᱡᱮᱞ ᱨᱮ ᱢᱮᱱᱟᱜ ᱞᱮᱭᱟ, ᱠᱚᱢᱮᱱᱴᱮᱫ ᱛᱟᱦᱮᱱ ᱯᱮ᱾ ᱟᱨ ᱚᱠᱟᱨᱮ ᱢᱮᱱᱟᱜ ᱞᱮᱭᱟ ᱢᱮᱱᱛᱮ᱾ ᱟᱫᱚ ᱞᱟᱹᱭ ᱟᱯᱮ ᱫᱚ ᱱᱚᱣᱟᱯᱚᱲᱟ ᱰᱤᱥᱴᱤᱠ, ᱨᱟᱡᱽᱠᱷᱚᱨᱤᱭᱟ ᱥᱟᱵ ᱡᱮᱞ ᱨᱮ ᱢᱮᱱᱟᱜ ᱞᱮᱭᱟ᱾ ᱟᱨ ᱱᱚᱰᱮ ᱫᱚ ᱫᱟᱹᱭ ᱠᱟᱹᱢᱤ ᱠᱟᱱᱟᱭ᱾ ᱟᱨ ᱱᱚᱰᱮ ᱠᱚᱣᱟᱴᱚᱨ ᱜᱮ ᱧᱟᱢ ᱟᱠᱟᱫᱼᱟ ᱠᱤᱱ, ᱚᱸᱰᱮ ᱜᱮ ᱛᱟᱦᱮᱱ ᱠᱟᱱᱟᱞᱮ᱾ ᱟᱨ ᱟᱹᱞᱤᱧ ᱫᱚ ᱜᱚᱲᱚ ᱞᱤᱧ ᱦᱮᱡ ᱟᱠᱟᱱᱟ᱾ ᱟᱨ ᱱᱚᱰᱮ ᱦᱚᱸ ᱫᱟᱹᱭ ᱛᱟᱹᱠᱤᱱ ᱮᱠᱞᱟ ᱜᱮᱭᱟ ᱠᱤᱱ ᱥᱮ, ᱵᱷᱟᱹᱬᱡᱤ ᱥᱟᱶ᱾ ᱟᱨ ᱫᱟᱫᱟ ᱢᱟ ᱦᱟᱸᱰᱮ ᱨᱟᱭᱜᱚᱲᱟ ᱨᱮ, ᱟᱡ ᱦᱚᱸ ᱡᱮᱞ ᱨᱮᱜᱮ ᱠᱟᱹᱢᱤ ᱠᱟᱱᱟᱭ᱾ ᱟᱫᱚ ᱱᱚᱰᱮ ᱠᱤᱱ ᱮᱠᱞᱟᱜ ᱠᱟᱱᱟ, ᱚᱱᱟ ᱠᱷᱟᱹᱛᱤᱨ ᱟᱹᱞᱤᱧ ᱞᱤᱧ ᱦᱮᱡ ᱟᱠᱟᱱᱟ᱾ ᱥᱟᱵ ᱡᱮᱞ ᱠᱟᱱᱟ ᱱᱚᱣᱟ ᱫᱚ, ᱠᱚᱣᱟᱴᱚᱨ ᱟᱨ ᱡᱮᱞ ᱥᱩᱨ ᱥᱩᱨ ᱜᱮ ᱢᱮᱱᱟᱜᱼᱟ᱾ ᱠᱷᱚᱨᱤᱭᱟᱨ, ᱨᱟᱡᱽ ᱠᱷᱚᱨᱤᱭᱟᱨ ᱥᱟᱵ ᱡᱮᱞ, ᱠᱷᱚᱰᱤᱭᱟᱲ ᱠᱚ ᱢᱮᱱᱟ, ᱟᱨ ᱤᱝᱞᱤᱥ ᱛᱮᱫᱚ ᱠᱷᱚᱨᱤᱭᱟᱨ ᱟᱨ ᱩᱲᱤᱭᱟ ᱛᱮᱫᱚ ᱠᱷᱚᱰᱤᱭᱟᱲ᱾ ᱟᱨ ᱞᱟᱹᱭᱟᱫ ᱯᱮᱭᱟᱹᱧ ᱛᱚᱵᱮ, ᱟᱞᱮ ᱫᱚ ᱨᱟᱡᱽᱠᱷᱚᱨᱤᱭᱟᱨ ᱠᱷᱚᱰᱤᱭᱟᱲ ᱥᱚᱵ ᱡᱮᱞ ᱨᱮ ᱢᱮᱱᱟᱜ ᱞᱮᱭᱟ᱾ ᱪᱮᱫ ᱵᱟᱝ? ᱥᱠᱩᱞ ᱵᱟᱠᱚ ᱤᱫᱤ ᱛᱚᱨᱟ ᱞᱮᱫᱮᱭᱟ, ᱞᱟᱜᱮᱜᱼᱟ᱾ ᱟᱡ ᱦᱚᱸ ᱥᱠᱩᱞ ᱪᱟᱞᱟᱜ ᱥᱟᱱᱟᱭᱮ ᱠᱟᱱᱟ᱾ ᱟᱨ ᱠᱟᱹᱡ ᱢᱟᱨᱟᱝ ᱧᱚᱜᱚᱜ ᱢᱟ᱾ ᱟᱨ ᱠᱟᱹᱡ ᱢᱟᱨᱟᱝ ᱥᱠᱩᱞᱚᱜᱼᱟᱭ᱾ ᱪᱩᱯ, ᱪᱩᱯ, ᱪᱩᱯ᱾ ᱦᱟᱹᱱᱠᱩ ᱧᱮᱧᱮᱞ ᱠᱟᱱᱟ ᱠᱚ, ᱪᱷᱤ, ᱪᱷᱤ, ᱪᱷᱤ᱾ ᱧᱮᱧᱮᱞ ᱠᱟᱱᱟ ᱠᱚ, ᱪᱷᱤ, ᱪᱷᱤ᱾ ᱪᱷᱤ᱾ ᱛᱷᱤᱨᱚᱜ, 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 ᱛᱷᱤᱨᱚᱜ᱾ ᱪᱷᱤ᱾ ᱥᱠᱩᱞ ᱪᱟᱞᱟᱜ ᱥᱟᱱᱟᱭᱮ ᱠᱟᱱᱟ ᱵᱟᱹᱵᱩ ᱦᱚᱸ, ᱫᱤᱫᱤ ᱥᱟᱞᱟᱜ᱾ ᱪᱮ ᱵᱟᱝ? ᱦᱳᱭ, ᱪᱟᱞᱟᱜ ᱢᱮ ᱱᱟᱦᱟᱜ, ᱦᱳᱭ᱾ ᱟᱨ ᱠᱟᱹᱡ ᱢᱟᱨᱟᱝ ᱧᱚᱜᱚᱜ ᱢᱮ, ᱪᱟᱞᱟᱜ ᱢᱮ, ᱦᱳᱭ᱾ ᱟᱨ ᱵᱟᱢ ᱪᱟᱞᱟᱣ ᱟᱠᱟᱱ ᱠᱷᱟᱱ ᱦᱟᱸᱜ ᱫᱟᱞ, ᱦᱳᱭ᱾ ᱦᱟᱭ ᱧᱚᱜ ᱢᱮ, ᱵᱟᱝ? ᱦᱟᱭ ᱧᱚᱜ ᱢᱮ᱾ ᱦᱟᱱᱮ ᱵᱟᱹᱵᱩ ᱦᱟᱭ ᱟᱭ᱾ ᱦᱟᱭ᱾ ᱦᱟᱭ᱾ ᱟᱲᱟᱜ ᱞᱤᱧ ᱜᱮᱫᱮᱜᱼᱟ, ᱱᱚᱜᱼᱚᱭ ᱛᱚᱨᱟ ᱠᱚᱸᱰᱷᱟ ᱟᱲᱟᱜ ᱟᱨ ᱠᱚᱸᱰᱷᱟ ᱵᱟᱦᱟ ᱢᱮᱱᱟᱜᱼᱟ᱾ ᱱᱚᱣᱟ ᱩᱛᱩ ᱦᱩᱭᱩᱜᱼᱟ ᱛᱮᱦᱮᱧ, ᱟᱨ ᱵᱷᱩᱸᱰᱤ ᱠᱟᱹᱡ ᱢᱮᱥᱟ ᱧᱚᱜᱟᱹᱧ ᱛᱮᱦᱮᱧ ᱫᱚ᱾ ᱤᱱᱟᱹ ᱫᱚ ᱠᱟᱹᱡ ᱩᱛᱩ ᱪᱚᱸᱫᱟ ᱟᱠᱟᱫᱼᱟ ᱞᱤᱧ᱾ ᱠᱚᱸᱰᱷᱟ ᱟᱲᱟᱜ ᱜᱮᱫ ᱦᱩᱭ ᱟᱛᱮᱱ ᱩᱛᱩ ᱪᱚᱸᱫᱟ ᱩᱛᱟᱹᱨ ᱠᱮᱜᱼᱟᱹᱧ ᱟᱨ ᱥᱮᱣ ᱡᱚᱡᱚᱢ ᱠᱟᱱᱟᱞᱮ᱾ ᱵᱟᱹᱵᱩ ᱚᱱᱠᱟᱱ ᱠᱤᱥᱱᱤ ᱦᱚᱯᱚᱱ ᱪᱷᱟᱰᱟᱣ ᱜᱤᱰᱤ ᱠᱟᱜ ᱠᱟᱱᱟ, ᱡᱚᱡᱚᱢ ᱦᱚᱸ ᱵᱟᱭ ᱵᱟᱰᱟᱭᱟ᱾ ᱟᱨ ᱩᱢᱩᱜ ᱟᱹᱞᱤᱧ ᱱᱟᱦᱟᱜ ᱱᱤᱛᱚᱜ ᱡᱚᱢ ᱦᱩᱭ ᱠᱟᱛᱮ᱾ ᱤᱱᱟᱹᱜ ᱛᱮ ᱩᱛᱩ ᱦᱚᱸ ᱤᱥᱤᱱᱚᱜᱼᱟ ᱟᱨ ᱩᱢᱩᱜ ᱟᱹᱞᱤᱧ᱾ ᱟᱨ ᱩᱢ ᱦᱩᱭ ᱠᱟᱛᱮ ᱱᱟᱦᱟᱜ ᱨᱚᱯᱚᱲᱟᱵᱚᱱ᱾ ᱞᱟᱹᱭ ᱟᱯᱮᱭᱟᱞᱤᱧ ᱦᱟᱸᱜ ᱚᱠᱟ ᱨᱮᱱ ᱠᱟᱱᱟᱞᱤᱧ, ᱚᱠᱟ ᱫᱤᱥᱚᱢ ᱨᱮᱱ ᱠᱟᱱᱟᱞᱤᱧ ᱮᱱᱛᱮ᱾ ᱧᱮᱞᱮ ᱯᱮ, ᱵᱟᱭ ᱚᱪᱚᱜ ᱫᱟᱲᱮᱭᱟᱜ ᱠᱟᱱᱟ᱾ ᱤᱧ ᱫᱚ ᱵᱟᱹᱧ ᱚᱪᱚᱜᱼᱟ᱾ ᱢᱮᱫᱤᱧ, ᱚᱱᱮ ᱫᱚ, ᱚᱱᱮ ᱥᱟᱵ ᱟᱠᱟᱫ ᱫᱚᱢ᱾ ᱵᱟᱲᱟᱭᱮᱱᱟᱞᱤᱧ, ᱟᱨ ᱵᱚᱦᱚᱜ ᱠᱚ ᱥᱟᱯᱷᱟ ᱠᱮᱜᱼᱟ ᱞᱤᱧ ᱛᱮᱦᱮᱧ ᱫᱚ᱾ ᱟᱨ ᱵᱟᱹᱵᱩ ᱦᱚᱸ ᱩᱢ ᱮᱱᱟᱭ, ᱟᱨ ᱱᱤᱛᱚᱜ ᱫᱚ ᱫᱟᱠᱟ ᱞᱤᱧ ᱡᱚᱢᱟ᱾ ᱞᱩᱴᱤ ᱯᱚᱥᱟᱜᱚᱜ ᱠᱟᱱᱟ ᱨᱮᱭᱟᱲ ᱛᱮ᱾ ᱨᱮᱭᱟᱲ ᱛᱮᱫᱚ ᱵᱟᱝᱟ, ᱵᱷᱤᱴᱟᱢᱤᱱ ᱚᱵᱷᱟᱵᱽ ᱛᱮ᱾ ᱢᱮᱱᱟᱠᱚ ᱚᱱᱠᱟ, ᱠᱤᱱᱛᱩ ᱨᱮᱭᱟᱲ ᱛᱮᱜᱮ ᱤᱧ ᱫᱩᱧ ᱵᱟᱰᱟᱭᱟ᱾ ᱵᱟᱹᱵᱩ ᱡᱩᱢᱲᱤ ᱧᱮᱞᱮ ᱯᱮ, ᱰᱟᱵᱟ ᱨᱮ ᱩᱛᱟᱹᱨᱮ ᱡᱚᱢᱮᱜᱼᱟ᱾ ᱦᱮ ᱜᱤᱫᱽᱨᱟᱹ ᱦᱚᱯᱚᱱ, ᱮᱵᱟ ᱡᱚᱛᱚ ᱫᱚ ᱟᱞᱚᱢ ᱚᱰᱚᱠ ᱜᱤᱰᱤ ᱠᱟᱜᱼᱟ ᱵᱟᱹᱵᱩ᱾ ᱞᱟᱹᱭ ᱛᱤᱧ ᱫᱟᱠᱟ ᱠᱤᱪᱷᱩ ᱦᱩᱰᱤᱧ ᱦᱩᱰᱤᱧᱟᱜ᱾ ᱦᱚᱞᱟᱱᱟᱜ ᱥᱟᱹᱨᱩ ᱩᱛᱩ ᱢᱮᱱᱟᱜᱼᱟ, ᱦᱚᱞᱟ ᱧᱤᱫᱟᱹ ᱩᱛᱩ ᱞᱮᱫᱼᱟ ᱞᱮ, ᱚᱱᱟ ᱠᱚ ᱡᱚᱢ ᱦᱩᱭᱩᱜᱼᱟ᱾ ᱟᱨ ᱛᱮᱦᱮᱧᱟᱜ ᱫᱚ ᱱᱚᱜᱼᱚᱭ ᱜᱟᱡᱚᱨ ᱟᱨ ᱟᱹᱞᱩ ᱵᱷᱟᱡᱟ᱾ ᱟᱹᱞᱩ, ᱟᱹᱞᱩ ᱜᱮ ᱞᱩᱭᱟᱹᱧ, ᱵᱟᱹᱵᱩ ᱦᱟᱸᱜ ᱡᱚᱢᱟᱭ᱾ ᱮᱴᱟᱜᱟᱜ ᱥᱟᱜ ᱮᱢ ᱮᱢᱟᱭ ᱠᱷᱟᱱ ᱞᱮᱞᱮᱡ ᱜᱤᱰᱤ ᱠᱟᱜᱼᱟ᱾ ᱚᱱᱟ ᱠᱷᱟᱹᱛᱤᱨ ᱟᱹᱞᱩ, ᱟᱹᱞᱩ ᱜᱮ ᱵᱟᱪᱷᱟᱣ ᱟᱛᱮᱫ ᱤᱫᱤ ᱦᱩᱭᱩᱜᱼᱟ᱾ ᱟᱯᱮ ᱪᱮᱫ ᱯᱮ ᱩᱛᱩ ᱟᱠᱟᱜᱼᱟ? ᱡᱤᱞ ᱠᱚ ᱯᱟᱪᱷᱮ? ᱱᱚᱣᱟ ᱫᱚ ᱠᱚᱸᱰᱷᱟ ᱟᱲᱟᱜ, ᱠᱚᱸᱰᱷᱟ ᱟᱲᱟᱜ ᱟᱨ ᱠᱚᱸᱰᱷᱟ ᱵᱟᱦᱟ᱾ ᱠᱚᱸᱰᱷᱟ ᱟᱲᱟᱜ, ᱠᱚᱸᱰᱷᱟ ᱵᱟᱦᱟ᱾ ᱵᱷᱩᱸᱰᱤ ᱵᱟᱹᱧ ᱢᱮᱥᱟ ᱞᱮᱫᱼᱟ, ᱵᱟᱭ ᱢᱮᱥᱟ ᱥᱟᱱᱟ ᱠᱤᱫᱤᱧᱟ᱾ ᱧᱮᱞ ᱯᱮ, ᱟᱹᱲᱩ, ᱜᱟᱡᱚᱨ ᱵᱷᱚᱡᱟ, ᱠᱚᱸᱰᱷᱟ ᱟᱲᱟᱜ ᱟᱨ ᱦᱚᱞᱟᱱᱟᱜ ᱥᱟᱹᱨᱩ ᱟᱹᱲᱩ ᱩᱛᱩ ᱟᱨ ᱱᱚᱜᱼᱚᱭ ᱵᱟᱥᱠᱮ ᱫᱟᱠᱟ᱾ ᱴᱷᱤᱠ ᱜᱮᱭᱟ, ᱡᱚᱢ ᱧᱚᱜ ᱞᱮᱜᱮ ᱞᱤᱧ ᱟᱨ ᱧᱟᱯᱟᱢ ᱟᱵᱚ ᱱᱟᱜ ᱛᱟᱭᱚᱢ ᱛᱮ, ᱨᱚᱯᱚᱲ ᱟᱵᱚ, ᱨᱚᱯᱚᱲ ᱨᱮᱭᱟᱜ ᱢᱮᱱᱟᱜᱼᱟ, ᱱᱟᱥᱮᱱᱟᱜ ᱞᱟᱹᱭ ᱨᱮᱭᱟᱜ ᱢᱮᱱᱟᱜᱼᱟ ᱟᱯᱮ ᱠᱚ᱾ ᱟᱨ ᱛᱟᱺᱜᱤ ᱨᱮ ᱛᱟᱦᱮᱱ ᱯᱮ, ᱡᱚᱢ ᱦᱩᱭ ᱩᱴᱷᱟᱹᱣ ᱜᱚᱫᱚᱜ ᱠᱟᱱᱟᱞᱤᱧ, ᱦᱚᱨᱦᱚ ᱦᱟᱛᱟᱲ ᱠᱟᱹᱞᱤᱧ ᱯᱮ᱾ ᱦᱳᱭ, ᱡᱚᱛᱚᱢ ᱡᱚᱢ ᱪᱟᱵᱟᱭᱟ ᱛᱚ? ᱯᱩᱨᱟᱹ ᱪᱷᱤᱛᱤ ᱵᱤᱛᱤ ᱦᱤᱨᱤᱡ, ᱡᱚᱛᱚ ᱰᱟᱵᱟ ᱨᱮᱭᱟᱜ ᱫᱩᱞ᱾ ᱚᱱᱟ ᱠᱷᱟᱹᱛᱤᱨᱮᱢ ᱨᱟᱜᱮᱫ ᱛᱟᱦᱮᱱ, ᱰᱟᱵᱟ ᱵᱟᱹᱧ ᱚᱪᱚᱜ ᱟᱢ ᱠᱟᱱ ᱫᱚ᱾ ᱫᱮ ᱵᱟᱝ, ᱚᱱᱟ ᱮᱢ ᱥᱟᱢᱵᱲᱟᱣ ᱠᱟᱜᱼᱟ᱾ ᱯᱚᱯ, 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 ᱯᱚᱯ᱾ ᱫᱮ, ᱟᱨ ᱢᱤᱫᱴᱟᱝ ᱵᱮᱴᱨᱤ ᱫᱮ᱾ ᱢᱤᱨᱟ ᱨᱤᱢᱳᱴ ᱠᱷᱚᱱ ᱵᱮᱴᱨᱤ ᱚᱪᱚᱜᱮᱜᱼᱟᱭ᱾ ᱵᱩᱡᱷᱟᱹᱣ? ତମେ କହିଥିଲ ନା, ଯେବେ ମୁଁ ବଡ ହେଇଯିବି, ତମେ ଡ୍ୟୁଟିକୁ ଫେରିଯିବ। ଦେଖ, ହେଇଗଲି ବଡ। ଏ, ତୁ ଏତେ ବି ବଡ ହେଇନୁ। ଦେଖ, ସେ ଆହୁରି ବଡ। ବାସନରୁ ଗାଢ଼ାରୁ ଗାଢ଼ା ଚିକଣ ଛଡ଼ାଏ। ଚାଲେ ଆହୁରି ᱮᱱᱮᱡ ᱢᱮ ᱵᱟ᱾ ଆଉ ମିଳେ ᱮᱱᱮᱡ ᱢᱮ ᱥᱮ᱾ 10 ଟଙ୍କାରେ। ᱵᱟᱹᱵᱩ ᱮᱱᱮᱡ ᱠᱟᱱᱟᱭ, ᱧᱮᱞᱮ ᱯᱮ᱾ ᱟᱹᱰᱤ ᱦᱚᱲ ᱯᱮ ᱠᱩᱞᱤᱧ ᱠᱟᱱ ᱛᱟᱦᱮᱱᱟ, ᱟᱯᱮ ᱟᱹᱛᱩ ᱫᱚ ᱚᱠᱟᱨᱮ ᱢᱮᱱᱛᱮ᱾ ᱟᱫᱚ ᱱᱤᱛᱚᱝ ᱢᱟ ᱠᱚᱢᱮᱱᱴ ᱵᱚᱠᱥ ᱠᱚ ᱵᱚᱱᱫ ᱟᱠᱟᱫ ᱟᱹᱧ, ᱚᱯᱷ ᱟᱠᱟᱫ ᱟᱹᱧ᱾ ᱟᱫᱚ ᱤᱧ ᱛᱮᱜᱮ ᱞᱟᱹᱭᱮᱫ ᱟᱹᱧ, ᱟᱞᱮ ᱟᱹᱛᱩ ᱫᱚ ᱡᱟᱢᱫᱟ ᱵᱞᱚᱠ᱾ ᱡᱟᱢᱫᱟ ᱵᱞᱚᱠ ᱨᱮ ᱢᱮᱱᱟᱜᱼᱟ ᱵᱚᱰᱚ ᱫᱩᱱᱫᱩ, ᱫᱩᱱᱫᱩ ᱯᱟᱴᱷᱟᱱ ᱟᱸᱡᱚᱢ ᱟᱠᱟᱫ ᱜᱮᱭᱟ ᱯᱮ? ᱨᱮᱰᱚᱝ ᱫᱩᱱᱫᱩ ᱥᱩᱨ ᱨᱮ ᱢᱮᱱᱟᱜ ᱫᱚ, ᱯᱟᱠᱤᱥᱛᱷᱟᱱ ᱥᱩᱨ ᱟᱞᱮ ᱫᱚ᱾ ᱫᱩᱱᱫᱩ ᱥᱩᱨ ᱨᱮᱰᱚᱝ ᱟᱹᱛᱩ, ᱨᱮᱰᱚᱝ, ᱞᱚᱴᱣᱟᱨ, ᱱᱤᱢᱰᱤ ᱵᱤᱴᱟᱹᱲᱤ ᱠᱚᱯᱮ ᱟᱸᱡᱚᱢ ᱟᱠᱟᱫ ᱜᱮᱭᱟ, ᱚᱱᱟ ᱥᱩᱨ ᱟᱞᱮ ᱫᱚ᱾ ᱟᱨ ᱱᱤᱛᱚᱝᱟᱜ ᱚᱲᱟᱜ ᱫᱚ, ᱡᱟᱶᱟᱭ ᱚᱲᱟᱜ ᱫᱚ ᱦᱩᱭᱩᱜ ᱠᱟᱱᱟ ᱵᱤᱡᱟᱛᱟᱲᱟ ᱵᱞᱚᱠ ᱨᱮ᱾ ᱛᱷᱤᱨᱚᱜ ᱢᱮᱥᱮ ᱵᱟ, ᱪᱩᱯ᱾ ᱵᱤᱡᱟᱛᱟᱲᱟ ᱵᱞᱚᱠ, ᱥᱚᱨᱜᱚᱰᱟ ᱯᱚᱧᱪᱟᱭᱮᱛ, ᱵᱟᱰᱣᱟ ᱠᱚᱪᱟ, ᱥᱟᱱᱰᱟ ᱞᱮ ᱚᱞᱟ, ᱟᱫᱚ ᱵᱟᱰᱣᱟ ᱠᱚᱪᱟ ᱴᱚᱞᱟ ᱟᱞᱮ ᱫᱚ ᱢᱮᱱᱟᱠᱚ᱾ ᱚᱸᱰᱮ ᱡᱟᱶᱟᱭ ᱚᱲᱟᱜ ᱫᱚ᱾ ᱟᱨ ᱟᱞᱮ ᱚᱲᱟᱜ ᱢᱟ ᱨᱮᱰᱚᱝ ᱫᱩᱱᱫᱩ ᱥᱩᱨ᱾ ᱟᱨ ᱱᱚᱰᱮ ᱫᱚ ᱱᱚᱣᱟ ᱯᱚᱰᱟ ᱠᱷᱚᱲᱤᱭᱟᱲ ᱨᱮ ᱛᱟᱦᱮᱱ ᱠᱟᱱᱟᱞᱮ, ᱡᱮᱞ ᱨᱮ᱾ ᱡᱤᱦᱚᱞ ᱫᱚ ᱵᱟᱞᱮ ᱡᱤᱦᱚᱞ ᱟᱠᱟᱱᱟ᱾ ᱱᱚᱰᱮ ᱫᱟᱹᱭ ᱠᱟᱹᱢᱤ ᱠᱟᱱᱟᱭ, ᱟᱫᱚ ᱱᱚᱰᱮ ᱜᱮ ᱛᱟᱦᱮᱱ ᱠᱟᱱᱟᱞᱮ ᱠᱣᱟᱴᱚᱨ ᱨᱮᱜᱮ᱾ ᱫᱮ᱾ ଦେଖୁଛନ୍ତି ତ ଆଶୁ ଦିଦି କେତେ ଟେନସନରେ? ଆକ୍ଚୁଆଲି ପ୍ରେମରେ ପଡ଼ିଲେ ଏମିତି ଝିଅମାନେ ଟେନସନ ହୁଅନ୍ତି। ନାଇଁ, ନାଇଁ। ᱫᱟᱜ ᱜᱟᱹᱰᱤ ᱦᱤᱡᱩᱜ ᱠᱟᱱᱟ, ᱧᱩ ᱫᱟᱜ ᱜᱟᱹᱰᱤ᱾ ᱟᱨ ᱦᱚᱨᱱᱮᱜᱼᱟᱭ ᱪᱮᱫ ᱞᱮᱠᱟ, ᱱᱚᱰᱮ ᱦᱮᱡ ᱮᱱ ᱠᱷᱟᱱ ᱜᱮ ᱦᱚᱨᱱᱟ, ᱴᱷᱤᱠᱟᱹᱭ ᱢᱟᱠᱚ ᱢᱮᱱᱛᱮ᱾ ᱟᱹᱞᱤᱧ ᱦᱟᱸᱜ ᱛᱮᱦᱮᱧ ᱢᱤᱫᱴᱟᱝ ᱦᱟᱛᱟᱣ ᱟᱹᱞᱤᱧ᱾ ᱚᱱᱮ ᱛᱟᱨᱟ ᱜᱟᱹᱰᱤ ᱧᱮᱞ ᱫᱟᱲᱮᱭᱟᱜ ᱠᱟᱱᱟ ᱯᱮ, ᱚᱱᱟ ᱜᱟᱹᱰᱤ ᱛᱮ ᱟᱹᱜᱩ ᱟᱠᱟᱫᱼᱟ ᱠᱚ ᱫᱟᱜ᱾ ᱪᱮᱫ ᱚᱞ ᱟᱠᱟᱱᱟ? ᱥᱣᱚᱪᱷ᱾ ᱯᱷᱤᱞᱢ ᱮᱢᱮᱜᱼᱟ, ᱳᱰᱤᱭᱟ ᱯᱷᱤᱞᱢ᱾ ᱪᱮᱫ ᱧᱩᱛᱩᱢ? କାମ ଧନ୍ଦା ଥିଲେ ସିନା। ᱤᱥᱠ ᱤᱥᱠ ᱯᱩᱬᱤ ᱛᱷᱚᱨᱮ ᱮᱢᱮᱜᱼᱟᱭ, ᱧᱮᱞᱟᱞᱤᱧ ᱦᱟᱸᱜ᱾ ᱟᱨ ᱟᱨ ᱟᱞᱮ ᱫᱚ ᱯᱮ ᱵᱚᱭᱦᱟᱜ ᱟᱞᱮ, ᱤᱧ ᱟᱨ ᱵᱟᱝᱟ, ᱤᱧ ᱫᱟᱫᱟ, ᱛᱟᱨᱯᱚᱨᱮ ᱤᱧ, ᱛᱟᱨᱯᱚᱨᱮ ᱟᱞᱮ ᱵᱟᱹᱵᱩ, ᱟᱞᱮ ᱫᱚ ᱯᱮ ᱵᱚᱭᱦᱟᱜ ᱟᱞᱮ᱾ ᱟᱨ ᱱᱩᱠᱩ ᱤᱧ ᱦᱟᱡᱵᱮᱱᱰ ᱛᱟᱠᱚ ᱫᱚ ᱟᱠᱚ ᱦᱚᱸ ᱯᱮ ᱦᱚᱲ ᱟᱠᱚ᱾ ᱱᱚᱰᱮ ᱡᱟᱦᱟᱸᱭ ᱢᱮᱱᱟᱭᱟ, ᱱᱩᱭ ᱡᱟᱦᱟᱸ ᱨᱮ ᱢᱮᱱᱟᱜ ᱞᱤᱧᱟ, ᱩᱱᱤ ᱫᱟᱹᱭ, ᱟᱨ ᱱᱩᱭ ᱵᱟᱹᱵᱩ ᱟᱡ ᱵᱟᱵᱟ, ᱟᱨ ᱢᱤᱫᱴᱟᱝ ᱢᱮᱱᱟᱭᱟ ᱛᱟᱞᱮ ᱵᱟᱹᱵᱩ ᱟᱡ ᱡᱷᱤ᱾ ᱟᱠᱚ ᱦᱚᱸ ᱯᱮ ᱦᱚᱲ, ᱟᱞᱮ ᱦᱚᱸ ᱯᱮ ᱦᱚᱲ᱾ ᱦᱳᱭ ᱵᱟᱝ? ᱵᱚᱫᱢᱟᱥ ᱠᱟᱱᱟᱢ ᱪᱮ? ᱧᱩᱨᱩᱜ ᱟᱢ ᱱᱚᱰᱮ, ᱧᱩᱨᱩᱜ᱾ ᱦᱟᱹᱱᱤ, ᱦᱟᱹᱱᱤ, ᱵᱟᱯᱟ, ᱦᱟᱹᱱᱤ, ᱮᱢᱟ, ᱵᱟᱯᱟ, ᱦᱟᱹᱱᱠᱩ ᱢᱮᱢᱮ ᱠᱚ ᱧᱮᱞ ᱠᱚᱢᱮ ᱪᱮ, ᱵᱟᱵᱟ᱾ ᱨᱟᱜᱮᱜᱼᱟ᱾ ᱟᱨ ᱤᱧ ᱢᱟᱢᱩ ᱚᱲᱟᱜ ᱫᱚ ᱡᱟᱢᱫᱟ ᱵᱞᱚᱠ ᱨᱮᱜᱮ, ᱜᱚᱰᱟᱢᱟᱨᱟ ᱠᱚ ᱢᱮᱱᱛᱮ ᱠᱚ ᱢᱮᱱᱟ, ᱜᱚᱰᱟᱢᱟᱨᱟ ᱠᱩᱞᱟᱹᱭ ᱵᱤᱨᱟᱹ ᱥᱩᱨ, ᱚᱸᱰᱮ ᱜᱮ ᱢᱟᱢᱩ ᱚᱲᱟᱜ ᱫᱚ ᱛᱟᱹᱧ᱾ ᱦᱳᱭ᱾ ᱟᱨ ᱵᱟᱹᱵᱩ ᱟᱡ ᱢᱟᱢᱚ ᱚᱲᱟᱜ ᱫᱚ ᱨᱮᱰᱚᱝ, ᱟᱨ ᱤᱧᱤᱡ ᱦᱟᱡᱵᱮᱱᱰ ᱟᱜ ᱢᱟᱢᱚ ᱚᱲᱟᱜ ᱫᱚ ᱟᱹᱛᱩ ᱨᱮᱜᱮ, ᱚᱲᱟᱜ ᱥᱩᱨ ᱨᱮᱜᱮ᱾ ᱟᱨ ᱚᱲᱟᱜ ᱱᱟᱦᱟᱜ ᱞᱤᱧ ᱥᱮᱱ ᱞᱮᱱᱠᱷᱟᱱ ᱞᱤᱧ ᱫᱮᱠᱷᱟᱣ ᱟᱯᱮᱭᱟ ᱵᱟᱹᱵᱩ ᱟᱡ ᱢᱟᱢᱚ ᱚᱲᱟᱜ ᱠᱚ, ᱟᱞᱮᱭᱟᱜ ᱢᱟᱢᱚ ᱚᱲᱟᱜ ᱠᱚ᱾ ᱟᱨ ᱫᱮ᱾ ᱩᱱᱠᱩ ᱢᱮᱛᱟ ᱠᱚᱢᱮ, ᱢᱟᱢᱚ ᱚᱲᱟᱜ ᱱᱟᱦᱟᱜ ᱪᱟᱞᱟᱜ ᱟᱹᱞᱤᱧ ᱟᱨ ᱫᱮᱠᱷᱟᱣ ᱟᱯᱮᱭᱟᱞᱤᱧ᱾ ᱥᱚᱠᱛᱚ ᱢᱚᱡᱽ ᱠᱟᱱᱟ᱾ ᱨᱟᱜᱟ ᱢᱮᱨᱟ᱾ ᱢᱮᱨᱟ ᱵᱚᱫᱢᱟᱥ᱾ ᱪᱷᱤ, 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 ᱧᱮᱞᱮᱫ ᱢᱮᱭᱟ ᱠᱚ, ᱪᱷᱤ, ᱪᱷᱤ, ᱪᱷᱤ᱾ ᱴᱷᱤᱠ ᱜᱮᱭᱟ ᱛᱚᱵᱮ, ᱟᱨ ᱱᱩᱭ ᱠᱟᱹᱡ ᱡᱟᱹᱯᱤᱫ ᱧᱚᱜ ᱦᱩᱭᱩᱜᱼᱟ, ᱟᱨ ᱛᱟᱭᱚᱢ ᱛᱮ ᱱᱟᱦᱟᱜ ᱵᱚᱱ ᱨᱚᱯᱚᱲᱟ᱾ ᱡᱟᱹᱯᱤᱫ ᱥᱟᱱᱟᱭ ᱠᱟᱱ ᱛᱮ ᱚᱱᱠᱟᱜ ᱠᱟᱱᱟᱭ᱾ ᱟᱨ ᱡᱟᱹᱯᱤᱫ ᱧᱚᱜ ᱜᱮᱭᱟᱭ, ᱟᱨ